ᱡᱚᱦᱟᱨ ᱜᱮ, ᱵᱮᱥᱨᱟ ᱚᱯᱷᱤᱥᱟᱨ ᱨᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱨᱟᱡᱮᱥ ᱵᱮᱥᱨᱟ᱾ ᱛᱚ, ᱛᱮᱦᱮᱧᱟᱜ ᱠᱷᱚᱵᱚᱨ ᱫᱚᱵᱚᱱ ᱧᱮᱞᱟ ᱡᱮ CNT ᱟᱨ SPT ᱨᱮ ᱨᱟᱢ ᱠᱩᱢᱟᱨ ᱪᱮᱫ ᱮ ᱢᱮᱱ ᱠᱟᱫᱟ, CNT ᱠᱟᱹᱱᱩᱱ ᱟᱨ SPT ᱟᱜ ᱠᱟᱹᱱᱩᱱ ᱨᱮ, ᱟᱨ ᱥᱟᱶᱛᱮ ᱥᱟᱱᱛᱟᱞᱤ ᱚᱞᱪᱤᱠᱤ ᱞᱤᱯᱤ ᱚᱱᱟ ᱤᱱᱴᱟᱨᱱᱮᱥᱱᱟᱞ ᱵᱷᱟᱥᱟ ᱠᱟᱱᱟ ᱢᱮᱱ ᱠᱟᱫᱟ᱾ ᱫᱮᱞᱟ ᱵᱚᱱ ᱧᱮᱞ ᱞᱮᱜᱮ᱾ ᱦᱳᱭ ᱥᱮ? ᱟᱫᱚ ᱵᱟᱠᱚ ᱵᱟᱲᱟᱭᱮᱫ ᱛᱟᱦᱮᱱᱟ᱾ ᱱᱤᱛᱚᱜ ᱫᱚ ᱥᱮ ᱟᱭᱥᱮ ᱜᱮ ᱡᱚᱛᱚ ᱜᱮᱠᱚ ᱵᱟᱲᱟᱭᱮᱫᱟ᱾ ᱟᱪᱪᱷᱟ, ᱱᱤᱛᱚᱜ ᱟᱯᱮ ᱱᱚᱰᱮ ᱯᱮ ᱫᱩᱲᱩᱵ ᱟᱠᱟᱱᱟ, ᱛᱤᱱᱟᱹᱜ ᱦᱚᱲ ᱯᱮ ᱵᱟᱲᱟᱭᱮᱫᱟ SPT ᱟᱨ CNT ᱵᱟᱨᱮᱛᱮ? ᱵᱟᱲᱟᱭ ᱫᱚ ᱵᱚᱦᱩᱛ ᱟᱪᱪᱷᱟ ᱵᱟᱛ ᱠᱟᱱᱟ᱾ SPT ᱵᱮᱱᱟᱣ ᱟᱠᱟᱱᱟ 1855 ᱨᱮ, 22 ᱰᱤᱥᱮᱢᱵᱚᱨ 1855 ᱨᱮ᱾ ᱥᱤᱫᱷᱩ ᱢᱩᱨᱢᱩ ᱤᱝᱨᱮᱡᱽ ᱥᱟᱶ ᱞᱟᱹᱲᱦᱟᱹᱭ ᱠᱟᱛᱮ ᱟᱠᱚᱣᱟᱜ ᱫᱤᱥᱚᱢ, ᱟᱯᱮ ᱡᱟᱦᱟᱸ ᱥᱟᱱᱛᱟᱲ ᱯᱟᱨᱜᱟᱱᱟ ᱧᱟᱢᱮᱫ ᱯᱮᱭᱟ ᱥᱮ, ᱱᱚᱣᱟ ᱫᱤᱥᱚᱢ ᱵᱷᱟᱨᱚᱛ ᱨᱮᱭᱟᱜ ᱡᱚᱛᱚ ᱨᱟᱡᱽ ᱠᱚ ᱠᱟᱵᱽᱡᱟ ᱞᱮᱫᱟ ᱤᱝᱨᱮᱡᱽ, ᱞᱮᱠᱤᱱ ᱥᱟᱱᱛᱟᱲ ᱯᱟᱨᱜᱟᱱᱟ ᱫᱚ ᱵᱟᱠᱚ ᱠᱟᱵᱽᱡᱟ ᱫᱟᱲᱮᱭᱟᱫᱟ, ᱵᱟᱠᱚ ᱫᱟᱲᱮᱭᱟᱫᱟ᱾ ᱟᱹᱫᱤᱵᱟᱹᱥᱤ ᱫᱚ ᱮᱴᱟᱜ ᱦᱚᱲᱟᱜ ᱜᱚᱵᱚᱞ ᱨᱮ ᱛᱟᱦᱮᱱ ᱵᱟᱠᱚ ᱨᱮᱵᱮᱱᱟ᱾ ᱟᱨ ᱱᱩᱠᱩ ᱜᱚᱴᱟ ᱠᱚ ᱠᱟᱵᱽᱡᱟ ᱠᱮᱫᱟ᱾ ᱛᱚ ᱱᱩᱠᱩ ᱥᱤᱫᱩ ᱢᱩᱨᱢᱩ, ᱠᱟᱹᱱᱦᱩ ᱢᱩᱨᱢᱩ, ᱯᱷᱩᱞᱳ ᱡᱷᱟᱱᱳ, ᱪᱟᱸᱫᱽ ᱵᱷᱟᱭᱨᱳ ᱛᱮᱠᱚ ᱱᱩᱠᱩ ᱤᱭᱩᱱᱤᱴᱤ ᱵᱮᱱᱟᱣ ᱠᱟᱛᱮ 30 ᱡᱩᱱ 1855 ᱨᱮ ᱵᱷᱚᱜᱽᱱᱟᱰᱤ ᱨᱮ ᱡᱟᱦᱟᱸ ᱠᱚ ᱫᱩᱲᱩᱵ ᱠᱚ ᱫᱚᱦᱚ ᱞᱮᱫᱟ, ᱱᱮᱛᱟᱨ ᱛᱚ ᱢᱳᱵᱟᱭᱤᱞ ᱠᱚ ᱦᱮᱡ ᱮᱱ ᱛᱟᱵᱚᱱᱟ, ᱫᱚᱢᱮ ᱡᱤᱱᱤᱥ ᱦᱮᱡ ᱮᱱᱟ, ᱱᱮᱴ ᱦᱮᱡ ᱮᱱᱟ, ᱞᱮᱠᱤᱱ ᱪᱮᱫ ᱦᱚᱸ ᱵᱟᱝ ᱛᱟᱦᱮᱸ ᱞᱮᱱᱟ᱾ ᱩᱱ ᱡᱚᱠᱷᱚᱱ ᱛᱤᱥ ᱦᱚᱲ ᱠᱚ ᱧᱟᱢᱟᱜ ᱠᱟᱱ ᱛᱟᱦᱮᱸᱱᱟ, ᱦᱚᱲ ᱯᱟᱨ ᱚᱛᱛᱟᱪᱟᱨ ᱦᱩᱭᱩᱜ ᱠᱟᱱ ᱛᱟᱦᱮᱸᱱᱟ ᱚᱱᱟᱛᱮ᱾ ᱟᱨ ᱚᱱᱟ ᱞᱟᱹᱲᱦᱟᱹᱭ ᱠᱟᱛᱮ ᱞᱟᱜᱽᱵᱷᱟᱜᱽ 6 ᱢᱟᱥ ᱞᱟᱹᱲᱦᱟᱹᱭ ᱪᱟᱞᱟᱣ ᱮᱱᱟ, ᱟᱨ 50,000 ᱦᱚᱲ ᱜᱚᱡ ᱮᱱᱟ ᱠᱚ, ᱜᱚᱡ ᱮᱱᱟ ᱠᱚ᱾ ᱟᱨ ᱜᱚᱡ ᱛᱟᱭᱚᱢ ᱤᱝᱨᱮᱡᱽ ᱠᱚ ᱥᱚᱪᱟᱣ ᱠᱮᱫᱟ, ᱟᱹᱠᱷᱤᱨ ᱥᱟᱱᱛᱟᱲ ᱪᱮᱫᱟᱜ ᱢᱤᱫ ᱞᱟᱹᱲᱦᱟᱹᱭ ᱠᱟᱱᱟ ᱟᱵᱚ ᱥᱟᱶᱛᱮ, ᱯᱩᱨᱟᱹ ᱵᱷᱟᱨᱚᱛ ᱵᱚᱱ ᱠᱟᱵᱽᱡᱟ ᱠᱮᱫᱟ, ᱟᱹᱫᱤᱵᱟᱹᱥᱤ ᱪᱮᱫᱟᱜ ᱵᱚ, ᱢᱟᱱᱮ, ᱩᱱᱠᱩ ᱥᱟᱶ ᱵᱟᱵᱚᱱ ᱫᱟᱲᱮᱜ ᱠᱟᱱᱟ᱾ ᱩᱱᱠᱩ ᱫᱚ ᱢᱤᱫ ᱟᱲᱮ ᱟᱜᱼᱥᱟᱨ ᱥᱩᱯᱟᱹᱲᱤ, ᱜᱮᱸᱫᱩᱣᱟᱹᱨᱤ ᱠᱚ ᱢᱮᱛᱟᱜᱼᱟ ᱯᱟᱹᱦᱤᱞᱮ, ᱦᱮᱸ ᱥᱮ? ᱟᱨ ᱤᱝᱨᱮᱡᱟᱜ ᱫᱚ ᱜᱳᱞᱤ ᱵᱟᱨᱩᱫ᱾ ᱞᱮᱠᱤᱱ ᱮᱱᱦᱚᱸ ᱦᱟᱹᱨ ᱵᱟᱠᱚ ᱢᱟᱱᱟᱣ ᱞᱮᱱᱟ ᱥᱟᱱᱛᱟᱲ ᱫᱚ, ᱟᱨ ᱠᱚ ᱡᱤᱛᱟᱹᱣ ᱮᱱ ᱜᱮᱭᱟ᱾ ᱚᱱᱟᱛᱮ 22/12/1855 ᱫᱚ ᱤᱝᱨᱮᱡᱽ ᱚᱱᱟ ᱱᱤᱭᱚᱢ ᱠᱚ ᱵᱮᱱᱟᱣ ᱦᱚᱴᱚ ᱠᱟᱫᱟ ᱡᱮ ᱟᱵᱚ ᱢᱟ ᱟᱵᱚ ᱵᱷᱟᱨᱚᱛ ᱫᱤᱥᱚᱢ ᱠᱷᱚᱱ ᱢᱤᱫ ᱫᱤᱱ ᱦᱟᱸᱜ ᱵᱚᱱ ᱪᱟᱞᱟᱜᱼᱟ ᱟᱵᱚᱣᱟᱜ ᱫᱤᱥᱚᱢ ᱛᱮ, ᱞᱮᱠᱤᱱ ᱱᱩᱠᱩᱣᱟᱜ ᱫᱩᱞᱟᱹᱲ ᱦᱮᱱᱟᱜ ᱛᱟᱠᱚᱣᱟ ᱥᱮ ᱵᱤᱨ ᱵᱩᱨᱩ ᱟᱨ ᱟᱠᱚᱣᱟᱜ ᱚᱛ ᱦᱟᱥᱟ, ᱟᱠᱚᱣᱟᱜ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱠᱚ ᱡᱩᱫᱤ ᱵᱟᱝ ᱵᱟᱧᱪᱟᱣ ᱮᱱᱠᱷᱟᱱ ᱟᱹᱫᱤᱵᱟᱹᱥᱤ ᱫᱚ ᱵᱟᱧᱪᱟᱣ ᱵᱟᱠᱚ ᱛᱟᱦᱮᱱᱟ᱾ ᱟᱫᱚ ᱚᱱᱟ ᱠᱷᱟᱹᱛᱤᱨ ᱛᱮ ᱤᱝᱨᱮᱡᱽ ᱠᱚ ᱢᱮᱱ ᱠᱮᱫᱟ, ᱢᱤᱫ ᱫᱤᱱ ᱢᱟ ᱟᱵᱚ ᱱᱚᱣᱟ ᱫᱤᱥᱚᱢ ᱤᱫᱤ ᱠᱟᱛᱮ ᱵᱚᱱ ᱪᱟᱞᱟᱜᱼᱟ ᱤᱝᱞᱮᱱᱰ, ᱢᱮᱱᱠᱷᱟᱱ ᱱᱚᱰᱮ ᱡᱟᱦᱟᱸ ᱢᱩᱞ ᱵᱟᱹᱥᱤ ᱫᱤᱠᱩ ᱢᱮᱱᱟᱜ ᱠᱚᱣᱟ, ᱱᱩᱠᱩ ᱚᱛ ᱦᱟᱥᱟ ᱠᱚ ᱨᱮᱡ ᱠᱚᱣᱟ᱾ ᱚᱱᱟ ᱠᱷᱟᱹᱛᱤᱨ ᱛᱮ ᱚᱱᱟ ᱠᱚ ᱵᱮᱱᱟᱣ ᱦᱚᱴᱚ ᱠᱟᱫᱟ SPT, Santal Pargana ᱴᱮᱱᱰᱮᱱᱥᱤ ᱴᱮᱥᱴ᱾ ᱛᱚ ᱚᱱᱠᱟ ᱜᱮ ᱵᱮᱱᱟᱣ ᱮᱱᱟ ᱟᱞᱮ ᱥᱮᱫ ᱦᱚᱸ CNT, Birsa Munda ᱞᱟᱹᱲᱦᱟᱹᱭ ᱛᱮ 1895 ᱥᱮ 1920 ᱞᱟᱹᱲᱦᱟᱹᱭ ᱮᱱᱟ, 9 ᱡᱩᱱ 1919 ᱡᱟᱦᱟᱸ ᱨᱮ ᱢᱤᱫᱴᱮᱱ ᱜᱚᱡ ᱠᱮᱫᱮᱭᱟ ᱠᱚ᱾ ᱛᱚ 1908 ᱨᱮ ᱟᱞᱮ ᱥᱮᱫ ᱦᱚᱸ CNT act ᱵᱮᱱᱟᱣ ᱮᱱᱟ᱾ ᱞᱮᱠᱤᱱ ᱚᱱᱟ ᱡᱤᱱᱤᱥ ᱡᱟ ᱵᱮᱱᱟᱣ ᱮᱱᱟ, ᱵᱮᱱᱟᱣ ᱠᱟᱜ ᱢᱟᱱᱮ ᱫᱚ ᱥᱟᱱᱛᱟᱲ ᱯᱟᱨᱜᱟᱱᱟ ᱟᱯᱮ ᱥᱮᱫ ᱫᱚ ᱦᱚᱲᱟᱜ ᱡᱟᱢᱤᱱ ᱦᱚᱲ ᱴᱷᱮᱱ ᱦᱚᱸ ᱟᱹᱠᱷᱨᱤᱧ ᱵᱟᱝ ᱪᱟᱞᱟᱜᱼᱟ᱾ ᱟᱞᱮ ᱥᱮᱫ ᱫᱚ ᱦᱚᱲᱟᱜ ᱡᱟᱢᱤᱱ ᱦᱚᱲ ᱦᱚᱲ ᱫᱚ ᱪᱟᱞᱟᱜ ᱜᱮᱭᱟ, ᱞᱮᱠᱤᱱ ᱟᱯᱮ ᱥᱮᱫ ᱫᱚ ᱦᱚᱲᱟᱜ ᱡᱟᱢᱤᱱ ᱦᱚᱸ ᱦᱚᱲ ᱴᱷᱮᱱ ᱫᱚ ᱵᱟᱝ ᱪᱟᱞᱟᱜᱼᱟ᱾ ᱢᱟᱱᱮ ᱡᱟᱢᱤᱱ ᱫᱚ ᱚᱱᱟ ᱫᱷᱤᱨᱤ ᱞᱮᱠᱟ ᱛᱟᱦᱮᱱᱟ᱾ ᱥᱮᱫᱟᱭ ᱵᱟᱵᱟ ᱫᱟᱫᱟ ᱛᱟᱠᱚ ᱡᱚᱢ ᱟᱹᱜᱩ ᱠᱟᱫᱟ, ᱩᱱᱠᱩ ᱫᱚ ᱚᱱᱠᱟ ᱜᱮ ᱛᱟᱦᱮᱱᱟ, ᱫᱚ ᱵᱟᱢ ᱟᱹᱠᱷᱨᱤᱧ ᱫᱟᱲᱮᱭᱟᱜᱼᱟ᱾ ᱞᱮᱠᱤᱱ ᱱᱤᱛᱚᱜ ᱡᱟ ᱚᱱᱟ ᱡᱮᱛᱱᱟ ᱜᱮ ᱥᱚᱨᱠᱟᱨ ᱠᱚ ᱦᱤᱡᱩᱜ ᱠᱟᱱᱟ, ᱥᱚᱵ ᱚᱱᱟ ᱠᱚ, ᱚᱱᱟ ᱫᱚ ᱪᱟᱵᱟᱭ ᱯᱮ, ᱪᱟᱵᱟᱭ ᱯᱮ᱾ ᱚᱱᱟ ᱪᱟᱦᱮ ᱦᱮᱢᱚᱱᱛ ᱥᱚᱨᱮᱱ ᱦᱤᱡᱩᱜ, ᱪᱟᱦᱮ ᱨᱟᱹᱜᱷᱩᱵᱚᱨ ᱫᱟᱥ ᱦᱤᱡᱩᱜ, ᱪᱟᱦᱮ ᱵᱟᱵᱩᱞᱟᱞ ᱢᱟᱨᱟᱱᱰᱤ ᱦᱤᱡᱩᱜ ᱮ, ᱪᱟᱦᱮ ᱟᱨᱡᱩᱱ ᱢᱩᱱᱰᱟ ᱦᱤᱡᱩᱜ, CNT SPT ᱠᱚ ᱛᱳᱲᱚ᱾ ᱛᱳᱲᱚ ᱠᱟ ᱢᱟᱱᱮ, ᱪᱟᱵᱟᱭ ᱠᱟ ᱢᱟᱱᱮ ᱟᱹᱫᱤᱵᱟᱹᱥᱤ ᱠᱚ ᱠᱷᱟᱛᱚᱢ ᱠᱟᱨᱚ᱾ ᱞᱮᱠᱤᱱ ᱱᱚᱣᱟ ᱡᱤᱱᱤᱥ ᱟᱭᱥᱮ ᱥᱤᱞᱮᱵᱟᱥ ᱠᱮ ᱵᱟᱜᱮᱨ ᱠᱟᱹᱦᱤ ᱵᱟᱹᱱᱩᱜᱼᱟ᱾ ᱦᱚᱲ ᱪᱤᱠᱟᱹ ᱛᱮᱠᱚ ᱪᱟᱵᱟ ᱵᱚᱱᱟ, ᱚᱱᱟ ᱫᱚ ᱟᱢ ᱫᱚ ᱵᱟᱭ ᱜᱚᱡ ᱢᱮᱭᱟ, ᱯᱟᱸᱪ ᱜᱚ ᱟᱹᱫᱤᱵᱟᱹᱥᱤ ᱠᱟᱴ ᱫᱚ, ᱚᱱᱟ ᱫᱚ ᱵᱟᱝ, ᱩᱱᱤᱭᱟᱜ ᱢᱩᱞ ᱚᱫᱷᱤᱠᱟᱨ ᱠᱷᱟᱛᱚᱢ ᱠᱟᱛᱟᱢᱟ ᱟᱢᱟᱜ᱾ ᱟᱢ ᱡᱮᱭᱥᱮ CNT SPT ᱪᱟᱵᱟᱜ ᱠᱟᱱᱟ, ᱛᱚ ᱟᱢ ᱥᱣᱟᱛᱟ ᱡᱟᱢᱤᱱᱮᱢ ᱤᱠᱟᱹᱭᱟ, ᱟᱢ ᱫᱚ ᱵᱟᱭ ᱞᱟᱜᱟᱣ ᱢᱮᱭᱟ, ᱟᱢ ᱥᱣᱟᱛᱟᱢ ᱤᱠᱟᱹᱭᱟ ᱚᱱᱟ᱾ 2016 ᱨᱮ ᱟᱱᱫᱳᱞᱚᱱ ᱨᱮ ᱵᱚᱦᱩᱛ ᱞᱮ ᱟᱱᱫᱳᱞᱚᱱ ᱞᱮᱫᱟ, ᱚᱱᱟ ᱨᱮᱭᱟᱜ ᱫᱚ ᱦᱟᱸᱜ ᱜᱚᱢᱠᱮ ᱞᱟᱹᱭ ᱟᱵᱚᱱ ᱵᱤᱥᱛᱟᱨ ᱛᱮ᱾ ᱛᱚ ᱚᱱᱟ ᱡᱟᱵ ᱪᱟᱵᱟᱜ ᱠᱟᱱᱟ, ᱛᱚ ᱟᱵᱚ ᱦᱚᱲ ᱡᱟᱹᱯᱩᱫ ᱠᱚ ᱛᱟᱦᱮᱱ ᱠᱟᱱᱟ ᱠᱚ᱾ ᱚᱱᱟ ᱠᱷᱟᱹᱛᱤᱨ ᱫᱤᱥᱚᱢ ᱜᱚᱢᱠᱮ ᱥᱟᱞᱠᱷᱟᱱ ᱢᱩᱨᱢᱩ ᱚᱞ ᱯᱟᱲᱦᱟᱣ ᱠᱟᱛᱮ ᱟᱵᱚ ᱦᱚᱲ ᱪᱮᱴᱷᱟ ᱠᱚ ᱞᱟᱹᱜᱤᱫ ᱦᱤᱡᱩᱜ ᱠᱟᱱ ᱡᱮᱱᱟᱨᱮᱥᱚᱱ ᱱᱚᱣᱟ ᱠᱚ ᱵᱟᱲᱟᱭ ᱢᱟ, ᱚᱱᱟᱛᱮ ᱟᱭᱥᱮᱠᱟ ᱪᱟᱹᱞᱩ ᱟᱠᱟᱫᱟ᱾ ᱛᱚᱛᱠᱟᱞ ᱨᱮ ᱢᱟᱹᱡᱷᱤ ᱯᱟᱨᱜᱟᱱᱟ ᱵᱮᱵᱚᱥᱛᱷᱟ, ᱱᱩᱠᱩ ᱦᱚᱸ ᱚᱠᱟ ᱞᱮᱠᱟ ᱥᱩᱫᱷᱟᱹᱨ ᱞᱮᱠᱷᱟᱱ ᱥᱩᱫᱷᱟᱹᱨᱚᱜᱼᱟ ᱠᱚ ᱟᱨ ᱱᱚᱣᱟ ᱨᱮᱠᱚ ᱥᱮᱞᱮᱫᱚᱜᱼᱟ᱾ ᱚᱱᱠᱟᱜᱮ ᱥᱟᱨᱱᱟ ᱫᱷᱚᱨᱚᱢ ᱢᱟᱲᱣᱟ, ᱛᱚ ᱱᱚᱰᱮ ᱫᱚ ᱟᱭᱥᱮᱠᱟ ᱨᱮᱱ ᱟᱹᱰᱤ ᱥᱟᱸᱜᱮ ᱢᱮᱱᱟᱜ ᱯᱮᱭᱟ, ᱛᱚ ᱡᱚᱛᱚ ᱱᱟᱜ ᱯᱮ ᱵᱩᱡᱮᱫ ᱜᱮᱭᱟ᱾ ᱛᱚ ᱚᱱᱟ ᱠᱷᱟᱹᱛᱤᱨ ᱛᱮ ᱱᱤᱛᱚᱜ ᱟᱵᱚᱣᱟᱜ ᱯᱚᱨᱤᱥᱛᱷᱤᱛᱤ ᱱᱤᱛᱚᱜ ᱢᱮᱱᱟᱜᱼᱟ ᱡᱮ ᱱᱤᱛᱚᱜ ᱨᱟᱡᱽᱵᱷᱟᱥᱟ ᱡᱷᱟᱲᱠᱷᱚᱸᱰ ᱨᱮ ᱵᱮᱱᱟᱜ ᱞᱟᱹᱜᱤᱫ ᱛᱟᱭᱚᱢ ᱦᱚᱞᱟ ᱪᱤᱴᱷᱤ ᱦᱳᱣᱟᱴᱥᱮᱯ ᱟᱲᱟᱜ ᱦᱩᱭ ᱟᱠᱟᱱᱟ, ᱜᱚᱢᱠᱮ ᱟᱲᱟᱜ ᱟᱠᱟᱫᱟᱭ ᱡᱮ ᱨᱟᱡᱽᱯᱟᱞ ᱦᱚᱸ ᱥᱚᱨᱠᱟᱨ ᱚᱞ ᱠᱟᱛᱮ ᱮᱢᱟᱫᱮᱭᱟᱭ ᱯᱨᱚᱫᱷᱟᱱ ᱥᱚᱪᱤᱵᱽ ᱥᱚᱨᱠᱟᱨ ᱨᱮᱱ ᱡᱮ ᱥᱟᱱᱛᱟᱲᱤ ᱵᱷᱟᱥᱟ ᱫᱚ ᱞᱟᱹᱜᱩᱭ ᱢᱮ, ᱪᱮᱫᱟᱜ ᱵᱟᱢ ᱞᱟᱹᱜᱩᱭᱮᱫᱟ? ᱱᱤᱛᱚᱜ ᱫᱚ ᱟᱯᱛᱟᱯ ᱮᱱᱟ᱾ ᱞᱮᱠᱤᱱ ᱦᱚᱲ ᱥᱟᱱᱛᱟᱲ ᱠᱷᱚᱱ ᱯᱟᱹᱦᱤᱞᱮ ᱫᱚ ᱤᱥᱟᱹᱭ ᱠᱚ ᱵᱟᱲᱟᱭ ᱠᱮᱫᱟ, ᱱᱚᱣᱟ ᱫᱚ ᱞᱟᱹᱜᱩᱜᱼᱟ᱾ ᱟᱨ ᱫᱤᱠᱩ ᱦᱚᱸ ᱯᱟᱹᱦᱤᱞᱮ ᱠᱚ ᱵᱟᱲᱟᱭ, ᱫᱤᱠᱩ ᱦᱚᱸ ᱯᱟᱹᱦᱤᱞᱮ ᱠᱚ ᱯᱟᱲᱦᱟᱜ ᱠᱟᱱᱟ ᱚᱞ ᱪᱤᱠᱤ, ᱟᱵᱚ ᱠᱷᱚᱱ ᱯᱟᱹᱦᱤᱞᱮ ᱠᱚ ᱯᱟᱲᱦᱟᱜ ᱠᱟᱱᱟ᱾ ᱦᱚᱲ ᱫᱚᱠᱚ ᱢᱮᱱᱫᱟ, "ᱱᱚᱣᱟ ᱫᱚ ᱪᱮᱫ ᱦᱚᱸ ᱵᱟᱝ ᱧᱟᱢᱚᱜᱼᱟ ᱭᱟ", ᱚᱱᱟᱛᱮ ᱵᱟᱠᱚ ᱯᱟᱲᱦᱟᱜᱼᱟ᱾ ᱞᱮᱠᱤᱱ ᱫᱤᱠᱩ ᱫᱚᱠᱚ ᱢᱮᱱᱟ ᱤᱱᱴᱟᱨᱱᱮᱥᱱᱟᱞ ᱞᱮᱝᱜᱩᱭᱮᱡᱽ, ᱱᱚᱣᱟ ᱫᱚ ᱦᱩᱭᱱᱟ ᱱᱮᱥᱱᱟᱞ ᱫᱚ ᱵᱟᱝ, ᱤᱱᱴᱟᱨᱱᱮᱥᱱᱟᱞ᱾ ᱱᱤᱛ ᱫᱷᱟᱹᱵᱤᱡ ᱱᱚᱣᱟ ᱡᱚᱛᱚ ᱠᱚ ᱢᱳᱵᱟᱭᱤᱞ ᱨᱮ ᱢᱮᱱᱟᱜᱼᱟ ᱚᱞ ᱪᱤᱠᱤ᱾ ᱢᱳᱵᱟᱭᱤᱞ ᱢᱮᱱᱟᱜᱼᱟ ᱥᱮ? ᱞᱮᱠᱤᱱ ᱮᱴᱟᱜ ᱵᱷᱟᱥᱟ ᱠᱚᱫᱚ ᱵᱟᱹᱱᱩᱜᱼᱟ, ᱠᱳᱴᱷᱟ ᱵᱟᱹᱱᱩᱜᱼᱟ, ᱠᱩᱨᱢᱟᱞᱤ ᱵᱟᱹᱱᱩᱜᱼᱟ, ᱢᱩᱱᱰᱟᱨᱤ ᱱᱟᱭ, ᱠᱩᱪ ᱱᱟᱭ᱾ ᱞᱮᱠᱤᱱ ᱥᱟᱱᱛᱟᱞᱤ ᱦᱮᱡ ᱮᱱᱟ, ᱢᱟᱱᱮ ᱱᱚᱣᱟ ᱫᱚ ᱚᱱᱞᱤ ᱢᱟᱱᱮ ᱯᱩᱨᱟᱹ ᱫᱷᱟᱹᱨᱛᱤ ᱨᱮ ᱯᱷᱟᱭᱞᱟᱣ ᱮᱱᱟ᱾ ᱛᱚ ᱤᱱᱴᱟᱨᱱᱮᱥᱱᱟᱞ ᱞᱮᱝᱜᱩᱭᱮᱡᱽ ᱦᱩᱭᱱᱟ, ᱵᱷᱟᱥᱟ ᱦᱩᱭᱱᱟ᱾ ᱛᱚ ᱱᱚᱣᱟ ᱡᱤᱱᱤᱥ ᱱᱤᱛᱚᱜ ᱟᱵᱚᱣᱟᱜ ᱡᱷᱟᱲᱠᱷᱚᱸᱰ ᱨᱮ ᱨᱟᱡᱽᱵᱷᱟᱥᱟ ᱵᱮᱱᱟᱜ ᱞᱟᱹᱜᱤᱫ ᱛᱟᱭᱮᱱᱟ᱾ ᱫᱤᱠᱩ ᱠᱚ ᱵᱟᱲᱟᱭ ᱠᱮᱫᱟ, ᱞᱮᱠᱤᱱ ᱤᱥᱟᱹᱭ ᱱᱚᱰᱮ ᱠᱚ ᱪᱤᱠᱟᱹ ᱟᱠᱟᱫᱟ, ᱢᱮᱱ ᱫᱚ ᱠᱟᱱᱟ ᱚᱞ ᱪᱤᱠᱤ ᱫᱚ ᱵᱟᱝ, ᱦᱟᱱᱟ ᱨᱳᱢᱟᱱ, ᱨᱳᱢ ᱨᱮᱭᱟᱜ ᱜᱮᱵᱚᱱ ᱞᱟᱹᱜᱩᱭᱟ᱾ ᱟᱨ ᱡᱤᱛᱱᱟ ᱵᱤᱫᱷᱟᱭᱚᱠ ᱠᱟᱱᱟ ᱠᱚ ᱟᱯᱮ ᱥᱟᱱᱛᱟᱞ ᱯᱟᱨᱜᱟᱱᱟ ᱨᱮᱱ, ᱡᱚᱛᱚ ᱠᱟᱱᱟ ᱠᱚ ᱤᱥᱟᱹᱭ᱾ ᱟᱨ ᱤᱥᱟᱹᱭ ᱠᱮ ᱢᱟᱫᱷᱭᱟᱢ ᱛᱮ ᱱᱩᱠᱩ ᱚᱞ ᱠᱟᱛᱮ ᱠᱚ ᱮᱢᱟᱣ ᱠᱟᱱᱟ, JMM ᱨᱮᱱ ᱠᱟᱱᱟ ᱠᱚ ᱵᱤᱫᱷᱟᱭᱚᱠ, ᱟᱨ ᱩᱱᱤ ᱟᱠᱚᱨᱮᱱ ᱥᱚᱨᱠᱟᱨ ᱠᱚ ᱮᱢᱟᱭ ᱠᱟᱱᱟ ᱠᱚ, ᱱᱚᱣᱟ ᱫᱚ ᱜᱚᱢᱠᱮ ᱟᱞᱚᱢ ᱞᱟᱹᱜᱩ ᱦᱚᱪᱚᱭᱟ᱾ ᱛᱚ ᱱᱚᱣᱟ ᱨᱮᱭᱟᱜ ᱠᱟᱨᱚᱱ ᱪᱮᱫ ᱦᱩᱭ ᱫᱟᱲᱮᱭᱟᱜ ᱠᱟᱱᱟ? ᱱᱚᱣᱟ ᱡᱩᱫᱤ ᱞᱟᱹᱜᱩᱜᱼᱟ, ᱢᱮᱱᱠᱷᱟᱱ ᱟᱵᱚᱣᱟᱜ ᱫᱷᱚᱨᱚᱢ, ᱟᱵᱚᱣᱟᱜ ᱠᱟᱞᱪᱟᱨ ᱟᱨ ᱟᱵᱚᱣᱟᱜ ᱦᱚᱠ ᱚᱫᱷᱤᱠᱟᱨ ᱱᱚᱣᱟᱛᱮ ᱵᱟᱧᱪᱟᱜᱼᱟ᱾ ᱚᱱᱟᱛᱮ ᱩᱱᱠᱩ ᱠᱚ ᱢᱮᱱᱫᱟ, ᱟᱞᱮ ᱢᱟᱛᱚ ᱨᱳᱢ ᱨᱮᱱ ᱠᱷᱚᱱ ᱞᱮ ᱠᱚᱱᱴᱮᱠᱴ ᱢᱮᱱᱟᱜ ᱞᱮᱭᱟ ᱥᱮ, ᱟᱫᱚ ᱚᱱᱟᱛᱮ ᱩᱱᱠᱩ ᱢᱮᱱᱫᱟ ᱨᱳᱢ ᱜᱮᱵᱚ ᱞᱟᱹᱜᱩᱭᱟ, ᱨᱳᱢ ᱣᱟᱞᱟ ᱜᱮ, ᱨᱳᱢᱟᱱ ᱜᱮ᱾ ᱞᱮᱠᱤᱱ ᱡᱩᱫᱤ ᱟᱯᱮᱭᱟᱜ ᱚᱲᱟᱜ ᱱᱚᱰᱮ ᱢᱮᱱᱟᱜᱼᱟ, ᱱᱚᱣᱟ ᱚᱲᱟᱜ ᱠᱟᱱᱟ, ᱟᱢ ᱢᱮᱛᱟᱢ ᱵᱟᱝ, ᱦᱟᱱᱛᱮ ᱦᱟᱱᱠᱩ ᱚᱲᱟᱜ ᱵᱚᱱ ᱛᱟᱦᱮᱱᱟ, ᱩᱫᱟᱦᱚᱨᱚᱱ ᱠᱮ ᱞᱤᱭᱮ, ᱮᱠᱡᱟᱢᱯᱚᱞ ᱠᱮ ᱞᱤᱭᱮ, ᱛᱚ ᱟᱢᱟᱜ ᱚᱲᱟᱜ ᱛᱟᱦᱮᱱ ᱛᱮ ᱪᱮᱫᱟᱜ ᱮᱴᱟᱜ ᱚᱲᱟᱜ ᱤᱧ ᱛᱟᱦᱮᱱᱟ? ᱤᱧᱟᱹᱜ ᱵᱷᱟᱥᱟ ᱢᱮᱱᱟᱜᱼᱟ, ᱤᱧᱟᱹᱜ ᱥᱠᱨᱤᱯᱴ ᱢᱮᱱᱟᱜᱼᱟ, ᱞᱤᱯᱤ ᱢᱮᱱᱟᱜᱼᱟ, ᱛᱚ ᱮᱴᱟᱜ ᱨᱮ ᱪᱮᱫᱟᱜ ᱤᱧ ᱚᱞᱟ? ᱪᱮᱫ ᱞᱤᱧ ᱚᱞᱟ? ᱫᱚᱱᱚ ᱦᱟᱭ᱾ ᱛᱚ ᱚᱱᱟᱛᱮ ᱵᱤᱡᱚᱭ ᱦᱟᱸᱥᱫᱟ, ᱨᱟᱡᱽᱢᱚᱦᱚᱞ ᱥᱟᱝᱥᱟᱫ, ᱱᱚᱞᱤᱱ ᱥᱚᱨᱮᱱ, ᱥᱤᱠᱟᱨᱤᱯᱟᱲᱟ ᱵᱤᱫᱷᱟᱭᱚᱠ, ᱫᱤᱱᱮᱥ ᱣᱤᱞᱤᱭᱟᱢ ᱢᱟᱨᱟᱱᱰᱤ, ᱜᱤᱛᱤᱯᱟᱲᱟ ᱵᱤᱫᱷᱟᱭᱚᱠ, ᱱᱩᱠᱩ ᱠᱚ ᱢᱤᱞᱟᱹᱣ ᱠᱟᱛᱮ ᱥᱚᱨᱠᱟᱨ ᱪᱤᱴᱷᱤ ᱠᱚ ᱮᱢ ᱠᱟᱫᱮᱭᱟ ᱡᱮ ᱱᱚᱣᱟ ᱫᱚ ᱟᱞᱚ ᱦᱩᱭᱩᱜ ᱢᱟ᱾ ᱩᱱᱠᱩᱣᱟᱜ ᱵᱤᱨᱳᱫᱷ ᱨᱮᱜᱮ ᱟᱵᱚ ᱫᱚ ᱱᱩᱠᱩ ᱵᱩᱥᱩᱵ ᱨᱮᱱ ᱦᱚᱲ ᱵᱮᱱᱟᱣ ᱫᱚᱵᱚᱱ ᱡᱮᱨᱮᱫ ᱠᱚᱣᱟ᱾ ᱟᱫᱚ ᱱᱚᱣᱟ ᱯᱮ ᱞᱟᱹᱭ ᱟᱠᱚᱣᱟ ᱯᱷᱤᱞᱰ ᱨᱮ, ᱡᱩᱫᱤ ᱱᱚᱣᱟ ᱡᱤᱱᱤᱥ ᱠᱚ ᱵᱟᱹᱲᱤᱡ ᱟᱠᱟᱫᱟ, ᱚᱱᱟ ᱚᱞ ᱪᱤᱠᱤ ᱢᱟᱱᱮ ᱠᱚ ᱵᱟᱠᱚ ᱞᱟᱹᱜᱩ ᱦᱚᱪᱚᱣᱟᱜ ᱠᱟᱱᱟ, ᱛᱚ ᱱᱚᱣᱟ ᱞᱟᱹᱜᱩ ᱞᱮᱱᱠᱷᱟᱱ ᱡᱚᱛᱚ ᱠᱚ ᱱᱩᱠᱨᱤ ᱯᱮ ᱧᱟᱢᱟ᱾ ᱨᱳᱢᱟᱱ ᱢᱟᱛᱚ ᱡᱚᱛᱚ ᱠᱚ ᱵᱟᱲᱟᱭᱮᱫ ᱜᱮᱭᱟ ᱛᱚ᱾ ᱛᱚ ᱱᱚᱜᱼᱚᱭ ᱵᱚᱱ ᱧᱮᱞ ᱠᱮᱜᱼᱟ ᱨᱟᱢ ᱠᱩᱢᱟᱨ ᱥᱤᱝ ᱵᱳᱠᱟᱨᱳ ᱨᱮᱱ ᱩᱱᱤ ᱛᱤᱱᱟᱹᱜ ᱡᱚᱛᱷᱟᱛ ᱨᱟᱢ ᱠᱩᱢᱟᱨ ᱮ ᱞᱟᱹᱭ ᱠᱮᱫᱟ CNT ᱟᱨ ᱥᱟᱶᱛᱮ ᱚᱞᱪᱤᱠᱤ ᱞᱤᱯᱤ ᱤᱱᱴᱟᱨᱱᱮᱥᱱᱟᱞ ᱨᱮᱭᱟᱜ ᱵᱚᱱ ᱧᱮᱞ ᱠᱮᱫᱟ᱾ ᱛᱚ ᱛᱮᱦᱮᱧᱟᱜ ᱠᱷᱚᱵᱚᱨ ᱫᱚ ᱱᱚᱸᱰᱮ ᱜᱮ, ᱯᱷᱤᱨ ᱱᱮᱠᱥᱴ ᱠᱷᱚᱵᱚᱨ ᱨᱮᱵᱚᱱ ᱦᱤᱡᱩᱜᱼᱟ᱾ ᱮᱱᱠᱷᱟᱡ ᱢᱟ ᱡᱚᱦᱟᱨ᱾